ᱛᱚ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱜᱼᱚᱭ ᱱᱟᱦᱟᱜ ᱨᱩᱢ ᱠᱚᱨᱮ ᱜᱮ ᱢᱮᱱᱟᱜ ᱵᱚᱱᱟ, ᱩᱢ ᱵᱟᱲᱟ ᱠᱚᱵᱚᱱ ᱩᱢ ᱵᱟᱲᱟᱭᱮᱱᱟ᱾ ᱟᱨ ᱱᱚᱣᱟ ᱠᱚᱨᱮ ᱯᱩᱨᱟᱹ ᱵᱚᱱ ᱜᱚᱞᱴᱷᱟᱣ ᱟᱠᱟᱱᱟ ᱱᱚᱛᱮ ᱨᱮ, ᱟᱨ ᱚᱱᱮ ᱚᱱᱛᱮ ᱨᱮ ᱢᱮᱱᱟᱭᱟ ᱢᱤᱫᱴᱤᱡ᱾ ᱟᱨ ᱵᱟᱵᱟ ᱛᱟᱠᱚ, ᱟᱭᱳ ᱛᱟᱠᱚ ᱩᱱᱠᱩ ᱫᱚ ᱫᱟᱠᱟ ᱠᱚ ᱡᱚᱡᱚᱢ ᱠᱟᱱᱟ᱾ ᱪᱮᱫ ᱟᱭᱴᱮᱢ ᱛᱮᱦᱮᱧᱟᱜ ᱟᱵᱚᱣᱟᱜ ᱛᱟᱵᱚᱱ? ᱡᱚᱢ ᱪᱟᱵᱟ ᱦᱩᱭ ᱜᱚᱫ ᱠᱮᱫ ᱠᱚ᱾ ᱵᱟᱹᱵᱩ ᱱᱚᱛᱮ ᱨᱮ ᱜᱤᱛᱤᱡ ᱠᱟᱱᱟ ᱩᱱᱤ ᱫᱚ᱾ ᱫᱮᱞᱟ ᱢᱟᱹᱭ᱾ ᱪᱚᱞᱚ, ᱪᱚᱞᱚ᱾ ᱦᱮᱸ? ᱫᱮᱞᱟ ᱟᱨ ᱚᱱᱛᱮ ᱫᱟᱬᱟᱱ ᱞᱟᱝ ᱪᱟᱞᱟᱜ, ᱦᱤᱡᱩᱜ ᱢᱮ᱾ खाना खा लिया? हाँ। क्या सब्जी था? दालमा। दालमा? यस। दालमा। खाना नहीं खाया? आओ, खाएंगे। इधर आओ। ᱱᱚᱣᱟ ᱠᱚᱨᱮ ᱯᱩᱨᱟᱹ ᱦᱟᱱᱛᱮ ᱱᱟᱛᱮ ᱪᱟᱯᱟᱫ ᱜᱤᱰᱤ ᱠᱚ ᱞᱮᱠᱟ ᱵᱚᱱ ᱜᱤᱛᱤᱡ ᱟᱠᱟᱱᱟ᱾ ᱫᱟᱹᱞ ᱩᱛᱩ, ᱢᱤᱠᱥᱪᱟᱨ ᱟᱨ ᱯᱟᱛᱲᱟ ᱫᱟᱠᱟ᱾ ᱠᱚᱨᱮᱱᱴ ᱪᱟᱞᱟᱣᱮᱱᱟ, ᱪᱟᱞᱟᱜ ᱠᱟᱱᱟ, ᱦᱤᱡᱩᱜ ᱠᱟᱱᱟ᱾ ᱱᱚᱛᱮ ᱨᱮ ᱵᱟᱹᱵᱩ ᱛᱟᱹᱠᱤᱱ ᱢᱮᱱᱟᱜ ᱠᱤᱱᱟ, ᱠᱚᱭᱚᱜ ᱠᱟᱜᱼᱟᱭ᱾ ᱳᱭ! ᱦᱮᱸ, ᱱᱚᱛᱮ ᱨᱮ᱾ ᱫᱮ ᱢᱟᱹᱭ, ᱚᱠᱚᱭ ᱟᱹᱜᱩᱣᱟᱫ ᱢᱮᱭᱟ? ᱚᱠᱚᱭ ᱟᱹᱜᱩᱣᱟᱫ ᱢᱮᱭᱟ? ᱮ ᱫᱷᱟᱨᱟ᱾ ᱯᱩᱨᱟᱹ ᱪᱮᱦᱨᱟ ᱵᱩᱡᱷᱟᱹᱜ ᱠᱟᱱᱟ᱾ ᱦᱮᱸ? ଏଟା କ'ଣ ଅଛି? क्या? आलू? ᱟᱞᱩ? लाडू। क्या लाडू बोलता है इसको? रसगुल्ला बोलता है। क्या है? हाँ, हाँ। ᱛᱤᱱᱟᱹᱜ ᱴᱟᱠᱟ ᱫᱟᱢᱟ ᱢᱟᱥᱮ? ᱫᱟᱢ ᱧᱮᱞ ᱦᱚᱪᱚᱧ ᱢᱮ᱾ ᱠᱷᱟᱹᱞᱤ ᱪᱮᱧᱡᱽ ᱦᱚᱸ ᱪᱟᱵᱟᱭᱮᱱᱟᱞᱮ᱾ ᱱᱤᱛᱚᱜ ᱫᱚ ᱱᱟᱜ ᱨᱚᱥᱜᱩᱞᱟᱹ ᱡᱚᱢ ᱪᱟᱹᱞᱩ ᱟᱠᱟᱱᱟ᱾ ᱤᱱᱟᱹ ᱯᱚᱨᱮ ᱚᱠᱟ ᱥᱮᱫ ᱱᱟᱦᱟᱜ ᱵᱚᱱ ᱪᱟᱞᱟᱜ ᱠᱟᱱᱟ, ᱢᱟᱥᱮ ᱞᱟᱹᱭ ᱫᱟᱲᱮᱭᱟᱜ ᱟᱢ? ᱵᱟᱹᱧ ᱞᱟᱹᱭ ᱫᱟᱲᱮᱭᱟᱜᱼᱟ᱾ ᱚᱱᱟ ᱫᱚ ᱚᱠᱛᱚ ᱜᱮ ᱞᱟᱹᱭᱟ ᱱᱟᱦᱟᱜ, ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱚᱠᱟ ᱥᱮᱫ ᱱᱟᱦᱟᱜ ᱵᱚᱱ ᱢᱚᱱᱮᱭᱮᱫᱼᱟ ᱤᱱᱟᱹ ᱯᱚᱨᱮ? ᱚ, ᱨᱟᱥᱟ ᱧᱩᱨᱩᱜ ᱠᱟᱱᱟ? ᱦᱟᱸᱰᱮ ᱱᱟᱰᱮ ᱟᱛᱟᱝ ᱢᱮ᱾ ᱟᱹᱛᱩ ᱫᱤᱥᱚᱢ ᱨᱮ ᱡᱟᱦᱟᱸ ᱞᱮᱠᱟ ᱨᱮᱭᱟᱲ ᱠᱟᱱᱟ, ᱱᱚᱛᱮ ᱫᱚ ᱚᱱᱠᱟ ᱫᱚ ᱵᱟᱭ ᱨᱮᱭᱟᱲ ᱠᱟᱱᱟ, ᱠᱚᱢ ᱫᱷᱟᱨᱟ ᱜᱮᱭᱟ᱾ ᱵᱟᱠᱷᱟᱱ ᱟᱵᱚ ᱥᱮᱫ ᱫᱚ ᱱᱤᱛᱚᱜ ᱦᱚᱸ ᱱᱤᱛᱚᱜ ᱥᱩᱭᱮᱴᱟᱨ ᱡᱮᱠᱮᱴ ᱞᱟᱜᱟᱣ ᱦᱩᱭᱩᱜ ᱠᱟᱱᱟ ᱛᱟᱦᱮᱸᱫ᱾ ᱟᱨ ᱱᱚᱛᱮ ᱫᱚ ᱵᱟᱡᱟᱨ ᱠᱟᱱ ᱫᱚ, ᱟᱨ ᱵᱷᱩᱵᱽᱱᱮᱥᱚᱨ ᱫᱚ ᱩᱱᱟᱹᱜ ᱵᱟᱭ ᱨᱮᱭᱟᱲᱟ ᱵᱷᱩᱵᱽᱱᱮᱥᱚᱨ ᱨᱮᱫᱚ᱾ ᱡᱚᱛᱚ ᱦᱚᱲ ᱮᱢ ᱢᱮ᱾ ᱦᱟᱱᱮ, ᱦᱟᱱᱮ, ᱵᱟᱵᱟ, ᱦᱟᱱᱮ, ᱦᱟᱱᱮ ᱢᱳᱵᱟᱭᱤᱞ᱾ ᱦᱟᱱᱮ ᱢᱳᱵᱟᱭᱤᱞ ᱫᱚ ᱨᱮ᱾ ᱪᱮᱫ ᱢᱟ, ᱚᱠᱚᱭᱟᱜ ᱵᱟᱨᱛᱷᱰᱮ ᱦᱩᱭᱩᱜ ᱠᱟᱱᱟ? ᱟᱫᱚ? ᱚᱠᱚᱭ ᱟᱹᱜᱩ ᱟᱠᱟᱫ? ᱡᱷᱤ ᱟᱹᱜᱩ ᱟᱠᱟᱫ? ᱤᱧ ᱫᱚ ᱚᱱᱟ ᱨᱮᱜᱮ ᱤᱢᱟᱹᱧ ᱢᱮ, ᱱᱚᱣᱟ ᱨᱮᱜᱮ᱾ ᱟᱫᱚ ᱪᱮᱫ ᱨᱮ ᱤᱫᱤᱭᱟ ᱠᱚᱣᱟ? ᱟᱨᱚ ᱞᱮ, ᱞᱮ, ᱞᱮ᱾ ᱱᱚᱛᱮ ᱨᱮ ᱢᱮᱱᱟᱜ ᱠᱚᱣᱟ᱾ ᱱᱚᱛᱮ ᱨᱮ ᱪᱮᱫ ᱢᱟᱹᱭ ᱵᱤᱱ ᱡᱚᱢᱮᱜᱼᱟ? ᱦᱮᱸ? ᱵᱮᱨᱮᱫ ᱠᱚ, ᱟᱞᱚᱢ ᱵᱮᱨᱮᱫ ᱠᱚᱣᱟ᱾ ᱦᱚᱸ᱾ क्या उठ गया? चल, उधर जाएंगे घूमने। ᱟᱨ ᱱᱩᱭ? ᱚᱠᱚᱭᱟᱜ ᱢᱳᱵᱟᱭᱤᱞ ᱠᱚ ᱱᱚᱣᱟ ᱠᱚᱫᱚ? ᱪᱟᱨᱡᱟᱨ ᱠᱚ ᱦᱟᱱᱛᱮ ᱱᱟᱛᱮ ᱪᱟᱵᱟ ᱟᱠᱟᱱᱟ᱾ ᱱᱩᱭ ᱫᱚ ᱱᱟᱜ ᱛᱟᱵᱚᱱ ᱨᱚᱥᱜᱩᱞᱞᱟ ᱡᱚᱢ ᱵᱟᱠᱷᱨᱟ ᱜᱮ ᱵᱮᱨᱮᱫ ᱟᱠᱟᱱᱟᱭ᱾ ᱱᱚᱛᱮ ᱠᱚᱭᱚᱜ ᱧᱚᱜ ᱢᱮ, ᱦᱟᱭ ᱦᱮᱞᱳ ᱧᱚᱜ ᱢᱮ᱾ ᱰᱚᱨᱮᱢᱚᱱ᱾ ᱟᱨ ᱱᱩᱭ ᱵᱟᱹᱵᱩ ᱠᱚᱲᱟ ᱛᱟᱵᱚᱱ ᱦᱟᱸᱜ ᱚᱱᱟ ᱨᱚᱥᱜᱩᱞᱞᱟ ᱡᱚᱡᱚᱢ ᱜᱮ ᱵᱮᱨᱮᱫ ᱟᱠᱟᱱᱟᱭ᱾ ᱱᱩᱠᱩ ᱱᱚᱰᱮ ᱢᱮᱱᱟᱜ ᱠᱚᱣᱟ ᱫᱮᱱ᱾ रसगुल्ला खाएगा कि नहीं खाएगा? हैं? ये तो खा गया। ᱱᱩᱭ ᱫᱚ ᱡᱚᱢ ᱜᱚᱫ ᱠᱮᱜᱼᱟᱭ, ᱦᱟᱹᱡᱨᱤᱭᱮᱱᱟᱭ ᱱᱩᱭ ᱫᱚ᱾ ᱵᱟᱹᱠᱤ ᱱᱩᱠᱤᱱ ᱵᱟᱹᱠᱤᱱ ᱦᱟᱹᱡᱨᱤ ᱟᱠᱟᱱᱟ᱾ ᱫᱮᱞᱟ, ᱡᱚᱢ ᱟᱵᱤᱱ ᱪᱮ ᱵᱟᱝᱟ? खाएगा कि नहीं खाएगा? ᱨᱚᱥᱜᱩᱞᱞᱟ ᱵᱟᱠᱷᱨᱟ ᱠᱚ ᱵᱮᱨᱮᱫ ᱟᱠᱟᱱᱟ ᱛᱟᱵᱚᱱ ᱯᱷੌᱡᱤ᱾ ᱟᱢ ᱫᱚ ᱜᱤᱫᱽᱨᱟᱹ ᱜᱮ ᱡᱚᱢ ᱢᱮ᱾ ᱱᱚᱰᱮ ᱫᱚ ᱟᱸᱡᱚᱢ ᱢᱮ᱾ ᱦᱮᱯᱤ ᱵᱟᱨᱛᱷᱰᱮ ᱵᱚᱞ, ᱦᱮᱯᱤ ᱵᱟᱨᱛᱷᱰᱮ᱾ ᱱᱩᱠᱩ ᱵᱮᱨᱮᱫ ᱮᱱᱟ ᱠᱚ, ᱨᱚᱥᱜᱩᱞᱞᱟ ᱠᱷᱟᱹᱛᱤᱨ ᱠᱚ ᱵᱮᱨᱮᱫ ᱮᱱᱟ᱾ ᱪᱮᱫ ᱞᱮᱠᱟ ᱧᱮᱞ ᱠᱚᱢ ᱥᱮ? ᱨᱚᱥᱜᱩᱞᱞᱟ ᱠᱚ ᱮᱠᱷᱮᱱ ᱤᱭᱟᱹ ᱵᱟᱞᱟ ᱠᱟᱱᱟ᱾ ᱵᱟᱹᱵᱩ ᱧᱮᱞᱮ ᱢᱮ, ᱵᱟᱹᱵᱩ ᱪᱮᱫ ᱞᱮᱠᱟ? ᱫᱮ᱾ ᱱᱤᱛᱚᱜ ᱵᱚᱱ ᱚᱰᱚᱠ ᱪᱟᱵᱟ ᱜᱚᱫ ᱟᱠᱟᱱᱟ ᱟᱫᱷᱟ ᱫᱚ᱾ ᱱᱚᱛᱮ ᱨᱮᱵᱚᱱ ᱫᱩᱲᱩᱵ ᱧᱚᱜ ᱟᱠᱟᱱᱟ᱾ ᱟᱨ ᱱᱤᱛᱚᱜᱟᱜ ᱯᱞᱟᱱ ᱫᱚ ᱟᱹᱣᱨᱤᱭᱟᱜᱼᱟ᱾ ᱠᱟᱞᱠᱩᱞᱟᱜ ᱠᱟᱱᱟᱭ᱾ ᱛᱚ ᱵᱟᱦᱨᱮ ᱥᱮᱫ ᱵᱚᱱ ᱚᱰᱚᱠ ᱠᱟᱱᱟ ᱱᱤᱛᱚᱜ ᱫᱟᱬᱟ ᱵᱟᱲᱟ᱾ ᱟᱨ ᱧᱮᱞ ᱧᱚᱜᱮᱜᱼᱟ ᱵᱚᱱ ᱪᱮᱫ ᱞᱮᱠᱟ ᱧᱮᱞᱚᱜ ᱠᱟᱱᱟ ᱱᱚᱛᱮᱱᱟᱜ ᱫᱩᱱᱤᱭᱟᱹ ᱠᱚ᱾ ᱟᱨ ᱟᱭᱳ ᱛᱟᱠᱚ, ᱵᱟᱹᱦᱩ ᱛᱟᱠᱚ, ᱩᱱᱠᱩ ᱠᱚᱫᱚ ᱱᱟᱜ, ᱵᱟᱵᱟ ᱛᱟᱠᱚ ᱠᱚᱫᱚ ᱩᱱᱠᱩ ᱫᱚ ᱨᱩᱢ ᱨᱮᱜᱮ ᱢᱮᱱᱟᱜ ᱠᱚᱣᱟ᱾ ᱟᱵᱚ ᱜᱮ ᱱᱟᱜ ᱫᱟᱬᱟ ᱵᱟᱲᱟ ᱞᱮᱠᱟ ᱵᱚᱱ ᱦᱮᱡ ᱧᱚᱜ ᱠᱟᱱᱟ᱾ ᱟᱨ ᱢᱤᱫᱴᱤᱡ ᱛᱟᱵᱚᱱ ᱢᱟᱲᱟᱝ ᱠᱟᱱᱟ ᱱᱚᱜᱼᱚᱭ ᱛᱚᱨᱟ ᱦᱤᱨᱳ᱾ ᱱᱚᱛᱮ ᱠᱚᱭᱚᱜ ᱧᱚᱜ ᱢᱮ᱾ ᱵᱟᱥ᱾ ᱟᱨ ᱱᱚᱛᱮ ᱫᱚ ᱟᱵᱚᱣᱟᱜ ᱚᱲᱟᱜ ᱥᱮᱫ, ᱥᱚᱦᱚᱨᱟᱧᱪᱚᱞ ᱜᱳᱥᱴᱤ ᱥᱟᱥᱛᱷᱚ ᱠᱮᱱᱫᱨᱚ, ᱱᱚᱣᱟ ᱡᱟᱯᱟᱜ ᱨᱮᱜᱮ ᱱᱚᱛᱮ ᱪᱟᱞᱟᱣ ᱦᱩᱭᱩᱜᱼᱟ᱾ ᱵᱚᱱ ᱫᱟᱬᱟ ᱵᱟᱲᱟ ᱦᱩᱭ ᱠᱮᱜᱼᱟ, ᱟᱫᱚ ᱱᱟᱦᱟᱜ ᱫᱟᱬᱟ ᱵᱟᱲᱟ ᱦᱩᱭ ᱠᱟᱛᱮᱫ ᱱᱚᱛᱮ ᱨᱮᱵᱚᱱ ᱫᱩᱲᱩᱵ ᱡᱤᱨᱟᱹᱣ ᱧᱚᱜ ᱟᱠᱟᱱᱟ᱾ ᱱᱤᱭᱟᱹ ᱥᱩᱨ ᱠᱚᱨᱮ ᱫᱚ ᱩᱱᱟᱹᱜ ᱩᱛᱟᱹᱨ ᱦᱚᱸ ᱵᱟᱝ, ᱱᱤᱭᱟᱹ ᱥᱩᱨ ᱫᱷᱟᱨᱟ ᱠᱚᱨᱮ ᱜᱮ ᱜᱚᱴᱟ ᱵᱚᱱ ᱧᱮᱞ ᱵᱟᱲᱟ ᱧᱚᱜ ᱠᱮᱜᱼᱟ᱾ ᱟᱨ ᱤᱫᱷᱟᱨ ᱠᱤᱫᱷᱟᱨ ᱦᱮ ᱯᱟᱨᱠ? पार्क है, कॉलोनी पार्क है। कॉलोनी के पास? कॉलोनी पार्क मतलब जो होता है। कॉलोनी के पार? हाँ। अच्छा, कॉलोनी के पार उधर पार्क है, लेकिन हम लोग उधर नहीं जा रहे हैं। ᱚᱱᱟ ᱠᱷᱟᱹᱛᱤᱨ ᱫᱚ ᱱᱟᱦᱟᱜ ᱵᱟᱵᱚ ᱪᱟᱞᱟᱜ ᱠᱟᱱᱟ ᱡᱟᱹᱥᱛᱤ᱾ ᱚᱸᱰᱮ ᱢᱮᱱᱮᱫᱼᱟ ᱦᱩᱰᱤᱧ ᱫᱷᱟᱨᱟ ᱯᱟᱨᱠ ᱠᱟᱱᱟ, ᱚᱱᱟ ᱤᱫᱤ ᱛᱮ ᱱᱟᱦᱟᱜ ᱵᱟᱵᱚᱱ ᱪᱟᱞᱟᱜ ᱠᱟᱱᱟ᱾ ᱟᱨ ᱟᱭᱳ, ᱵᱟᱵᱟ, ᱵᱟᱹᱦᱩ, ᱱᱩᱠᱩ ᱠᱚᱫᱚ ᱱᱟᱦᱟᱜ ᱨᱩᱢ ᱨᱮᱜᱮ ᱢᱮᱱᱟᱜ ᱠᱚᱣᱟ᱾ ᱟᱵᱚ ᱜᱮ ᱱᱟᱦᱟᱜ ᱱᱚᱛᱮ ᱫᱟᱬᱟ ᱵᱟᱲᱟ ᱵᱚᱱ ᱦᱮᱡ ᱧᱚᱜ ᱠᱟᱱᱟ᱾ ᱟᱨ ᱠᱟᱞ ᱜᱷᱩᱢᱮᱸᱜᱮ ᱩᱛᱱᱟ ᱱᱟᱦᱤᱸ, ᱜᱟᱯᱟ ᱱᱟᱦᱟᱜ ᱟᱹᱰᱤ ᱡᱳᱨ ᱫᱟᱬᱟ ᱢᱮᱱᱟᱜᱼᱟ, ᱚᱱᱟ ᱤᱫᱤ ᱛᱮᱜᱮ ᱱᱟᱦᱟᱜ ᱥᱮᱛᱟᱜ ᱠᱷᱚᱱ ᱫᱚ ᱯᱩᱨᱟᱹ᱾ ᱥᱮᱛᱟᱜ ᱠᱷᱚᱱ ᱱᱟᱦᱟᱜ ᱫᱟᱬᱟᱱ ᱢᱮᱱᱟᱜᱼᱟ᱾ ᱚᱱᱟ ᱤᱫᱤ ᱛᱮ ᱛᱮᱦᱮᱧ ᱫᱚ ᱱᱤᱝᱠᱟᱹ ᱫᱷᱟᱨᱟ ᱜᱮᱵᱚᱱ ᱫᱟᱬᱟ, ᱟᱵᱚ ᱥᱩᱢᱩᱝ ᱜᱮᱵᱚᱱ ᱫᱟᱬᱟ ᱦᱟᱛᱟᱲᱮᱜᱼᱟ᱾ ᱟᱨ ᱱᱤᱭᱟᱹ ᱥᱩᱨ ᱠᱚᱨᱮ ᱱᱚᱜᱼᱚ ᱱᱚᱝᱠᱟ ᱵᱚᱱ ᱫᱟᱬᱟ ᱵᱟᱲᱟ ᱧᱚᱜᱮᱜᱼᱟ᱾ ᱟᱨ ᱠᱭᱟ ᱠᱩᱪ ᱵᱳᱞᱱᱟ ᱪᱟᱦᱮᱜᱟ? ᱟᱹᱵᱤᱱ ᱠᱟᱞ, ᱜᱟᱯᱟ ᱱᱟᱦᱟᱜ ᱟᱹᱰᱤ ᱠᱤᱪᱷᱩ ᱞᱟᱹᱭ ᱦᱩᱭᱩᱜᱼᱟ᱾ ᱜᱟᱯᱟ ᱠᱤᱪᱷᱩ ᱞᱟᱹᱭᱩᱜᱚᱜᱼᱟ ᱪᱮ? ᱟᱨ ᱜᱟᱯᱟ ᱦᱟᱸᱜ ᱵᱷᱤᱰᱤᱭᱳ ᱱᱟᱦᱟᱜ ᱟᱞᱚᱵᱚᱱ ᱢᱤᱥ ᱢᱟ᱾ ᱜᱟᱯᱟ ᱠᱚᱫᱚ ᱱᱟᱦᱟᱜ ᱟᱹᱰᱤ ᱡᱷᱟᱠᱟᱥ ᱡᱷᱟᱠᱟᱥ ᱦᱤᱡᱩᱜᱼᱟ᱾ ᱯᱩᱨᱟᱹ ᱡᱷᱟᱠᱟᱥ ᱡᱷᱟᱠᱟᱥ ᱵᱞᱚᱜ ᱱᱟᱦᱟᱜ ᱵᱚᱱ ᱟᱹᱜᱩᱭᱟ᱾ ᱟᱨ ᱵᱟᱠᱷᱟᱱ ᱢᱤᱥ ᱠᱟᱜ ᱠᱷᱟᱱ ᱵᱚᱱ, ᱫᱚᱲᱦᱟ ᱢᱚᱡᱟ ᱵᱟᱭ ᱵᱩᱡᱷᱟᱹᱜᱼᱟ ᱪᱮ? ᱵᱟᱥ, ᱢᱚᱡᱟ ᱯᱩᱨᱟᱹ ᱥᱤᱨᱤᱭᱟᱞ ᱨᱮ ᱧᱮᱞ ᱞᱮᱫᱟ ᱢᱚᱡᱟ᱾ ᱯᱩᱨᱟᱹ ᱥᱤᱨᱤᱭᱟᱞ ᱨᱮᱢ ᱧᱮᱞ ᱤᱫᱤ ᱠᱷᱟᱱ ᱢᱚᱡᱟ ᱵᱩᱡᱷᱟᱹᱜᱼᱟ᱾ ᱚᱱᱟ ᱡᱮ ᱠᱚᱱᱴᱤᱱᱤᱭᱩ ᱵᱞᱚᱜ ᱧᱮᱞ ᱢᱟ ᱛᱟᱵᱚᱱ ᱟᱨ ᱮᱱᱡᱚᱭ ᱦᱟᱛᱟᱣ ᱢᱟ ᱛᱟᱵᱚᱱ᱾ और कुछ बोलना चाहेगा? नहीं, आज के लिए इतना ही। आज के लिए इतना ही। ᱛᱚ ᱛᱮᱦᱮᱧ ᱞᱟᱹᱜᱤᱫ ᱫᱚ ᱱᱟᱦᱟᱜ ᱱᱤᱝᱠᱟᱹ ᱜᱮ᱾ ᱱᱤᱛᱚᱜ ᱨᱩᱢ ᱥᱮᱫ ᱜᱮ ᱟᱨ ᱫᱷᱟᱣ ᱵᱚᱱ ᱨᱩᱣᱟᱹᱲ ᱞᱟᱹᱜᱤᱫᱚᱜ᱾ ᱟᱨ ᱚᱠᱟᱨᱮᱢ ᱚᱞᱚᱜ ᱠᱟᱱᱟ ᱞᱟᱹᱭ ᱧᱚᱜ ᱠᱚᱢᱮ ᱛᱟᱞᱟᱝ᱾ ᱤᱧ ᱫᱚ ᱵᱚᱦᱚᱨᱚᱢᱯᱩᱨ ᱨᱮ ᱚᱞᱚᱜ ᱠᱟᱹᱱᱟᱹᱧ, ᱢᱮᱰᱤᱠᱮᱞ ᱠᱚᱞᱮᱡᱽ᱾ ᱱᱩᱭ ᱵᱚᱦᱚᱨᱚᱢᱯᱩᱨ ᱨᱮ ᱱᱟᱦᱟᱜ, ᱩᱱᱤ ᱫᱚ ᱵᱷᱩᱵᱽᱱᱮᱥᱚᱨ ᱨᱮ᱾ ᱱᱚᱜᱼᱚ ᱱᱚᱝᱠᱟ ᱱᱟᱦᱟᱜ ᱱᱤᱱᱟᱹᱜ ᱥᱟᱸᱜᱮ ᱵᱚᱱ ᱦᱮᱡ ᱥᱮᱴᱮᱨ ᱟᱠᱟᱱᱟ ᱱᱚᱛᱮ ᱫᱚ᱾ ᱟᱨ ᱪᱚᱞ ᱛᱚᱵᱮ᱾ ᱟᱪᱪᱷᱟ, ᱚᱱᱛᱮ ᱪᱮᱫ ᱚᱲᱟᱜ ᱢᱤᱫ ᱫᱷᱟᱣ ᱵᱚᱱ ᱪᱟᱞᱟᱜᱼᱟ᱾ ᱚᱸᱰᱮ ᱫᱮᱞᱟ ᱥᱮ ᱵᱚᱱ ᱵᱚᱞᱚ᱾ ᱵᱟᱝ, ᱚᱸᱰᱮ ᱫᱚ ᱥᱠᱩᱞ ᱞᱮᱠᱟᱱᱟᱜ ᱠᱟᱱᱟ᱾ ᱵᱟᱝ ᱠᱟᱱᱟ᱾ ᱚᱸᱰᱮ ᱫᱚ ᱵᱟᱝ ᱠᱟᱱᱟ ᱵᱚᱱ ᱩᱱᱟᱹᱜ ᱡᱷᱟᱹᱞ ᱠᱚᱫᱚ᱾ ᱠᱷᱟᱹᱞᱤ ᱱᱤᱭᱟᱹ ᱠᱚᱨᱮ ᱜᱮ ᱫᱟᱬᱟ ᱵᱟᱲᱟ ᱠᱮᱜᱼᱟ ᱵᱚᱱ ᱟᱨ ᱫᱮᱞᱟ, ᱫᱮᱞᱟ ᱩᱴᱷᱟᱹᱜ ᱟᱵᱚᱱ᱾ ᱱᱚᱛᱮ ᱨᱮ ᱮᱴᱟᱜ ᱞᱮᱠᱟᱱ ᱢᱚᱦᱚᱞ ᱵᱮᱥ ᱵᱟᱭ ᱵᱩᱡᱷᱟᱹᱜ ᱠᱟᱱᱟ, ᱠᱟᱹᱡ ᱱᱟᱥᱮ ᱵᱷᱤᱱᱟᱹ ᱫᱷᱟᱨᱟ ᱜᱮ ᱵᱩᱡᱷᱟᱹᱜ ᱠᱟᱱᱟ᱾ ᱚᱱᱟ ᱤᱫᱤ ᱛᱮᱜᱮ ᱱᱟᱜ ᱱᱚᱛᱮ ᱠᱷᱚᱱ ᱫᱚᱵᱚᱱ ᱪᱟᱞᱟᱜ ᱠᱟᱱᱟ᱾ ᱱᱚᱛᱮ ᱱᱟᱜ ᱡᱟᱦᱟᱸ ᱥᱮᱫ ᱵᱚᱱ ᱦᱮᱡ ᱞᱮᱱᱟ, ᱱᱚᱛᱮ ᱫᱚ ᱱᱩᱠᱩ ᱱᱚᱛᱮ ᱨᱮ ᱠᱷᱟᱱ ᱵᱚᱱ ᱴᱷᱤᱠᱟᱹ ᱫᱟᱲᱮᱭᱟᱜᱼᱟ᱾ ᱚᱱᱟ ᱯᱟᱴᱷᱟᱱ ᱮᱨᱤᱭᱟ ᱠᱟᱱᱟ, ᱚᱱᱟ ᱠᱷᱟᱹᱛᱤᱨ ᱱᱟᱜ ᱞᱚᱜᱚᱱ ᱫᱷᱟᱨᱟ ᱵᱚᱱ ᱨᱩᱣᱟᱹᱲ ᱠᱟᱱᱟ ᱱᱚᱛᱮ ᱠᱷᱚᱱ ᱫᱚ᱾ ᱡᱟᱦᱟᱸ ᱛᱤᱥ ᱜᱮ ᱱᱟᱦᱟᱜ ᱱᱚᱝᱠᱟ ᱨᱟᱥᱛᱟ ᱠᱚᱵᱚᱱ ᱯᱟᱨᱚᱢᱚᱜ ᱠᱷᱟᱱ, ᱨᱟᱥᱛᱟ ᱠᱚᱵᱚᱱ ᱯᱟᱨᱚᱢᱚᱜ ᱠᱷᱟᱱ, ᱩᱱ ᱡᱚᱦᱚᱜ ᱫᱚ ᱛᱟᱵᱚᱱ ᱢᱳᱵᱟᱭᱤᱞ ᱠᱚᱫᱚ ᱟᱞᱚᱵᱚᱱ ᱚᱛᱟᱭ ᱢᱟ᱾ ᱪᱮᱠᱟᱛᱮ ᱢᱮᱱ ᱨᱳᱰ ᱨᱮ ᱛᱤᱨᱮ ᱜᱟᱹᱰᱤ ᱦᱤᱡᱩᱜᱼᱟ, ᱚᱱᱟ ᱵᱟᱭ ᱢᱮᱱᱚᱜᱚᱜᱼᱟ᱾ ᱚᱱᱟ ᱤᱫᱤ ᱛᱮ ᱨᱟᱥᱛᱟ ᱯᱟᱨᱚᱢ ᱡᱚᱦᱚᱜ ᱠᱚᱫᱚ ᱢᱳᱵᱟᱭᱤᱞ ᱠᱚᱫᱚ ᱠᱚᱭᱚᱜ ᱫᱚ ᱵᱟᱝ ᱫᱚᱨᱠᱟᱨᱚᱜ ᱠᱟᱱᱟ᱾ ᱟᱨ ᱢᱟᱹᱭ ᱱᱚᱛᱮ ᱨᱮ ᱡᱚᱴᱟᱭ ᱵᱮᱱᱟᱣ ᱟᱠᱟᱫ ᱠᱚᱣᱟ᱾ ᱦᱮᱸ ᱪᱮ ᱢᱟᱹᱭ? ᱢᱟ ᱠᱟᱛᱷᱟ ᱧᱚᱜ ᱠᱚᱜ ᱯᱮ᱾ ᱱᱚᱜᱼᱚ ᱱᱚᱝᱠᱟ ᱛᱟᱨᱟᱞ ᱵᱟᱥᱟᱞ ᱵᱚᱱ ᱫᱩᱲᱩᱵ ᱵᱟᱲᱟ ᱟᱠᱟᱱᱟ᱾ ᱟᱨ ᱟᱢ ᱫᱚ? ᱧᱮᱞ ᱧᱟᱢᱮᱫ ᱟᱢ? ᱦᱮᱸ? ᱪᱟᱦᱟᱵ ᱟᱠᱟᱫ ᱫᱚᱢ? ᱦᱮᱸ, ᱡᱟᱹᱯᱤᱫ ᱥᱟᱱᱟᱭᱮᱫ ᱢᱮᱭᱟ ᱵᱟᱹᱵᱩ? ᱦᱮᱸ? A few moments later. ᱟᱹᱭᱩᱵ ᱦᱚᱸ ᱱᱟᱦᱟᱜ ᱟᱹᱭᱩᱵ ᱤᱫᱤᱭᱮᱱᱟ, ᱟᱫᱚ ᱫᱟᱠᱟ ᱡᱚᱢ ᱥᱮᱫ ᱦᱚᱸ ᱱᱟᱦᱟᱜ ᱵᱚᱱ ᱫᱩᱲᱩᱵ ᱤᱫᱤᱭᱮᱱᱟ᱾ ᱟᱨ ᱩᱛᱩ ᱠᱚ ᱧᱮᱞ ᱠᱟᱛᱮ ᱟᱫᱚ ᱵᱞᱚᱜ ᱵᱚᱱ ᱪᱟᱵᱟ ᱠᱟᱜᱼᱟ ᱱᱟᱦᱟᱜ᱾ ᱛᱮᱦᱮᱧᱟᱜ ᱩᱛᱩ ᱫᱚ ᱱᱮᱜᱼᱮ ᱱᱤᱭᱟᱹ ᱜᱮ᱾ ᱪᱮᱫ ᱠᱚ ᱢᱮᱥᱟ ᱟᱠᱟᱱᱟ ᱢᱟᱥᱮ ᱞᱟᱹᱭ ᱧᱚᱜ ᱢᱮ᱾ ᱡᱚᱛᱚᱣᱟᱜ᱾ ᱪᱮᱫ ᱧᱩᱛᱩᱢ? ᱟᱹᱞᱩ, ᱯᱚᱴᱚᱞ, ᱢᱟᱞᱦᱟᱱ ᱠᱚ ᱢᱮᱱᱟᱜᱼᱟ᱾ ᱦᱩᱭᱱᱟ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱱᱟᱣᱟ ᱵᱞᱚᱜ ᱫᱚ ᱟᱹᱰᱤ ᱤᱱᱴᱟᱨᱮᱥᱴᱤᱝᱚᱜᱼᱟ ᱱᱟᱦᱟᱜ, ᱱᱟᱭ? ᱭᱮᱥ᱾ ᱛᱚ ᱛᱟᱺᱜᱤ ᱨᱮ ᱛᱟᱵᱚᱱ ᱛᱟᱦᱮᱱ ᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱧᱤᱫᱟᱹ᱾ ᱵᱟᱭ ᱵᱟᱭ᱾